ᱨᱟᱹᱥᱠᱟᱹᱧ ᱵᱩᱡᱷᱟᱹᱣᱮᱫᱼᱟ ᱛᱮᱦᱮᱧ ᱫᱚ᱾ 200 ᱴᱟᱠᱟᱧ ᱧᱟᱢ ᱠᱮᱜᱼᱟ, ᱯᱩᱨᱟᱹ 200 ᱴᱟᱠᱟ᱾ ᱱᱚᱜᱼᱚ ᱱᱚᱣᱟ ᱛᱩᱠᱤ ᱞᱟᱛᱟᱨ ᱨᱮ ᱛᱟᱦᱮᱸ ᱠᱟᱱᱟ, ᱯᱩᱨᱟᱹ ᱯᱚᱨᱥ ᱨᱮ 200 ᱴᱟᱠᱟ᱾ ᱛᱮᱦᱮᱧ ᱫᱚ ᱟᱹᱰᱤ ᱨᱟᱹᱥᱠᱟᱹᱧ ᱵᱩᱡᱷᱟᱹᱣ ᱠᱟᱜᱼᱟ, ᱠᱷᱩᱵ ᱠᱩᱥᱤᱧ ᱵᱩᱡᱷᱟᱹᱣᱮᱫᱼᱟ᱾ ᱱᱤᱛᱚᱜ ᱫᱚ ᱜᱟᱛᱮ ᱴᱷᱮᱱᱤᱧ ᱥᱮᱱᱚᱜᱼᱟ᱾ ᱤᱧ ᱨᱮᱱ ᱡᱚᱴᱟᱣ ᱠᱚ ᱛᱟᱺᱜᱤ ᱠᱟᱹᱫᱤᱧᱟ ᱪᱮᱫ ᱪᱚᱝ, ᱮᱱᱟᱝ ᱥᱮᱛᱟᱜ ᱨᱮᱞᱮ ᱨᱚᱯᱚᱲ ᱟᱠᱟᱱᱟ᱾ ᱛᱮᱦᱮᱧᱟᱜ ᱯᱟᱜᱚ ᱟᱹᱰᱤ ᱵᱮᱥ ᱢᱮᱱᱟᱜᱼᱟ, ᱢᱮᱱᱫᱚ ᱡᱟᱹᱯᱩᱫ ᱯᱟᱜᱚ᱾ ᱱᱚᱣᱟ ᱡᱟᱹᱯᱩᱫ ᱯᱟᱜᱚ ᱨᱮᱫᱚ ᱠᱟᱹᱴᱤᱡ ᱡᱤᱞ ᱠᱚ ᱟᱹᱜᱩ ᱠᱟᱛᱮ ᱠᱚᱥᱟᱣ ᱧᱚᱜ ᱠᱟᱛᱮ ᱟᱨᱟᱜ ᱯᱟᱹᱨᱣᱟᱹ ᱥᱟᱞᱟᱜ ᱡᱩᱫᱤᱢ ᱯᱷᱤᱥᱴᱤᱭᱟ, ᱛᱚᱵᱮ ᱟᱹᱰᱤ ᱨᱚᱢᱚᱡᱽ ᱜᱮ ᱵᱩᱡᱷᱟᱹᱜᱼᱟ᱾ ᱦᱟᱯᱮᱧ ᱪᱟᱞᱟᱣ ᱞᱮᱱ ᱜᱮ, ᱡᱚᱴᱟᱣ ᱠᱚᱠᱚ ᱛᱟᱺᱜᱤ ᱠᱟᱹᱫᱤᱧᱟ᱾ ᱤᱧ 200, ᱟᱠᱚ ᱦᱚᱸ 200 ᱠᱟᱛᱮ ᱠᱚ ᱮᱢᱚᱜ ᱠᱷᱟᱱ ᱫᱚᱢᱮ ᱛᱮᱦᱮᱧ ᱫᱚ ᱪᱤᱠᱮᱱ ᱟᱹᱜᱩ ᱠᱟᱛᱮ ᱯᱷᱤᱥᱴᱤ ᱠᱟᱛᱮ ᱡᱚᱢ ᱠᱟᱛᱮ ᱠᱟᱹᱴᱤᱡ ᱞᱮ ᱯᱷᱩᱨᱛᱤ ᱧᱚᱜᱼᱟ᱾ ᱦᱟᱯᱮᱧ ᱪᱟᱞᱟᱣ ᱞᱮᱱ ᱜᱮ, ᱮᱨᱟ ᱛᱤᱧ ᱫᱚ ᱵᱟᱭ ᱴᱷᱤᱠᱟᱹ ᱠᱟᱹᱫᱤᱧᱟ, ᱚᱠᱟ ᱟᱠᱟᱱ ᱛᱟᱨᱮ ᱩᱴᱷᱟᱹᱣ ᱞᱮᱱ ᱜᱮ᱾ ᱚᱠᱟᱛᱮ? ᱚᱠᱟᱛᱮ? ᱦᱮᱸ? ᱚᱠᱟᱛᱮ? ᱚᱠᱟᱛᱮ? ᱦᱮᱸ? ᱚᱱᱛᱮ ᱠᱟᱹᱴᱤᱡ ᱤᱧ ᱥᱮᱱᱚᱜ ᱠᱟᱱᱟ᱾ ᱚᱱᱛᱮ ᱫᱚ ᱚᱠᱟᱛᱮ? ᱫᱚᱠᱟᱱ ᱥᱮᱫ᱾ ᱫᱚᱠᱟᱱ ᱥᱮᱫ? ᱦᱳᱭ᱾ ᱪᱮᱫ ᱠᱤᱨᱤᱧ ᱠᱚᱨᱮᱱᱟᱜ ᱢᱟᱛᱚ ᱵᱟᱹᱱᱩᱜᱼᱟ᱾ ᱠᱤᱨᱤᱧ ᱫᱚ ᱵᱟᱝᱟ, ᱥᱟᱹᱨᱤᱧ ᱞᱟᱹᱭᱮᱜᱼᱟ, ᱦᱮᱸ, ᱥᱟᱹᱨᱤᱧ ᱞᱟᱹᱭᱮᱜᱼᱟ᱾ ᱜᱟᱛᱮ ᱴᱷᱮᱱ ᱫᱚ ᱵᱟᱹᱧ ᱥᱮᱱᱚᱜ ᱠᱟᱱᱟ, ᱡᱚᱴᱟᱣ ᱵᱚᱭᱦᱟ ᱴᱷᱮᱱ ᱫᱚ ᱵᱟᱹᱧ ᱥᱮᱱᱚᱜ ᱠᱟᱱᱟ, ᱥᱟᱹᱨᱤᱧ ᱞᱟᱹᱭᱮᱜᱼᱟ᱾ ᱥᱟᱹᱨᱤᱢ ᱞᱟᱹᱭᱮᱜᱼᱟ? ᱦᱮᱸ᱾ ᱤᱧ ᱢᱟᱛᱚ ᱵᱟᱹᱧ ᱞᱟᱹᱭ ᱠᱟᱜ ᱢᱮᱭᱟ ᱡᱚᱴᱟᱣ ᱠᱚᱲᱟ ᱴᱷᱮᱱᱮᱢ ᱪᱟᱞᱟᱜ ᱠᱟᱱᱟ ᱢᱮᱱᱛᱮ᱾ ᱥᱟᱹᱨᱤᱧ ᱞᱟᱹᱭᱮᱜᱼᱟ, ᱥᱟᱹᱨᱤᱧ ᱞᱟᱹᱭᱮᱜᱼᱟ, 200 ᱴᱟᱠᱟ ᱵᱟᱹᱧ ᱤᱫᱤ ᱠᱟᱜᱼᱟ᱾ ᱥᱟᱹᱨᱤᱧ ᱞᱟᱹᱭᱮᱜᱼᱟ, ᱚᱱᱟ ᱛᱩᱠᱤᱭᱟᱹ ᱞᱟᱛᱟᱨ ᱠᱷᱚᱱ 200 ᱴᱟᱠᱟ ᱫᱚ ᱵᱟᱹᱧ ᱤᱫᱤ ᱠᱟᱜᱼᱟ᱾ ᱤᱧ ᱢᱟᱛᱚ ᱵᱟᱹᱧ ᱠᱩᱞᱤ ᱠᱟᱜ ᱢᱮᱭᱟ ᱯᱩᱭᱥᱟᱹᱢ ᱤᱫᱤ ᱠᱟᱜᱼᱟ ᱥᱮ ᱵᱟᱝᱟ᱾ ᱥᱟᱹᱨᱤᱧ ᱞᱟᱹᱭᱮᱜᱼᱟ, ᱥᱟᱹᱨᱤᱧ ᱞᱟᱹᱭᱮᱜᱼᱟ, ᱵᱟᱞᱮ ᱯᱷᱤᱥᱴᱟ᱾ ᱟᱨᱟᱜ ᱯᱟᱹᱣᱨᱟᱹ ᱫᱚ ᱦᱟᱸᱜ ᱵᱟᱞᱮ ᱧᱩᱭᱟ, ᱥᱟᱹᱨᱤᱧ ᱞᱟᱹᱭᱮᱜᱼᱟ, ᱥᱟᱹᱨᱤᱧ ᱞᱟᱹᱭᱮᱜᱼᱟ, ᱯᱟᱹᱣᱨᱟᱹ ᱵᱟᱞᱮ ᱧᱩᱭᱟ᱾ ᱤᱧ ᱫᱚ ᱛᱤᱨᱤᱧ ᱠᱩᱞᱤ ᱠᱮᱫ ᱢᱮᱭᱟ ᱟᱨᱟᱜ ᱯᱟᱹᱣᱨᱟᱹ ᱯᱮ ᱯᱷᱤᱥᱴᱟ ᱢᱮᱱᱛᱮ? ᱦᱮᱸ, ᱥᱚᱛᱚ ᱥᱚᱛᱚ ᱞᱟᱹᱭ ᱢᱮ, ᱥᱚᱛᱚ ᱥᱚᱛᱚ ᱞᱟᱹᱭ ᱢᱮ᱾ ᱦᱮᱸ? ᱥᱚᱛᱚ ᱥᱚᱛᱚ ᱞᱟᱹᱭ ᱢᱮ᱾ ᱪᱮᱫ ᱢᱟᱥᱮ? ᱯᱩᱭᱥᱟᱹᱢ ᱤᱫᱤ ᱠᱟᱜᱼᱟ ᱥᱮ ᱛᱩᱠᱤᱭᱟᱹ ᱞᱟᱛᱟᱨ ᱠᱷᱚᱱ? ᱵᱟᱝᱟ, ᱵᱟᱹᱧ ᱤᱫᱤ ᱠᱟᱜᱼᱟ᱾ ᱵᱟᱢ ᱤᱫᱤ ᱠᱟᱜᱼᱟ? ᱢᱟᱥᱮ᱾ ᱦᱮᱸ? ᱵᱟᱹᱱᱩᱜᱼᱟ, ᱵᱟᱹᱱᱩᱜᱼᱟ᱾ ᱫᱮ, ᱫᱮ, ᱵᱟᱹᱱᱩᱜᱼᱟ᱾ ᱯᱩᱭᱥᱟᱹ᱾ ᱵᱟᱹᱱᱩᱜ, ᱤᱧ ᱵᱟᱹᱱᱩᱜ᱾ ᱪᱩᱯᱩᱫ, ᱪᱩᱯᱩᱫ ᱠᱟᱜᱼᱟ᱾ ᱮᱛᱮᱱᱟ, ᱮᱛᱮᱱᱟ, ᱱᱚᱣᱟ ᱛᱮᱢᱟ ᱤᱧᱟᱹᱜ ᱟᱹᱰᱤ ᱡᱤᱱᱤᱥ ᱠᱤᱨᱤᱧ ᱨᱮᱱᱟᱜ ᱛᱟᱦᱮᱸ ᱠᱟᱱ ᱛᱤᱧᱟᱹ᱾ ᱟᱹᱰᱤ ᱜᱟᱱ ᱡᱤᱱᱤᱥ? ᱟᱫᱚ? ᱪᱮᱫ ᱠᱚ ᱡᱤᱱᱤᱥ? ᱟᱢ ᱫᱚ ᱚᱠᱚᱭ ᱞᱟᱹᱭᱟᱫ ᱢᱮᱭᱟ ᱱᱚᱣᱟ ᱤᱫᱤ? ᱚᱠᱚᱭ ᱞᱟᱹᱭᱟᱫᱤᱧᱟᱭ? ᱦᱳᱭ᱾ ᱚᱠᱚᱭ ᱞᱟᱹᱭᱟᱫᱤᱧᱟᱭ? ᱚᱠᱚᱭ ᱦᱚᱸ ᱵᱟᱠᱚ ᱞᱟᱹᱭ ᱠᱟᱣᱫᱤᱧᱟ᱾ ᱟᱨ ᱞᱟᱹᱭ ᱫᱚ᱾ ᱪᱤᱠᱟᱹᱛᱮᱢ ᱵᱟᱲᱟᱭ ᱠᱮᱫ ᱛᱩᱠᱤ ᱞᱟᱛᱟᱨ ᱯᱩᱭᱥᱟᱹ ᱢᱮᱱᱟᱜ ᱛᱤᱧᱟᱹ? ᱚᱠᱟ ᱱᱚᱣᱟ ᱯᱩᱭᱥᱟᱹ? ᱦᱳᱭ᱾ ᱢᱟᱥᱮ, ᱢᱟᱥᱮ, ᱱᱚᱣᱟ ᱯᱩᱭᱥᱟᱹ ᱛᱚ? ᱦᱳᱭ᱾ ᱱᱚᱣᱟ ᱯᱩᱭᱥᱟᱹ ᱪᱤᱠᱟᱹᱛᱮ ᱛᱩᱠᱤ ᱞᱟᱛᱟᱨ ᱨᱮ ᱛᱟᱦᱮᱸ ᱠᱟᱱᱟ? ᱦᱳᱭ᱾ ᱫᱟᱹᱲ ᱠᱮᱜ ᱟᱢ ᱛᱚ, ᱟᱢ ᱚᱱᱠᱟᱛᱮ ᱪᱟᱞᱟᱜ ᱢᱮ, ᱤᱧ ᱜᱷᱮᱨᱟᱣᱮᱫ ᱢᱮᱭᱟ ᱦᱟᱸᱜ, ᱚᱠᱟ ᱞᱮᱠᱟᱢ ᱵᱷᱟᱹᱵᱤ ᱠᱟᱫᱮᱭᱟ᱾ ᱠᱟᱛᱮ ᱚᱠᱟᱛᱮᱢ ᱫᱟᱹᱲ ᱠᱮᱜᱼᱟ, ᱦᱮᱸ? ᱯᱩᱭᱥᱟᱹ ᱨᱮᱡ ᱠᱟᱛᱮ ᱤᱧ ᱢᱟ ᱩᱱᱟᱹᱜ ᱥᱟᱺᱜᱤᱧ ᱛᱮ ᱫᱟᱹᱲ ᱟᱛᱮ ᱤᱧ ᱦᱮᱡ ᱮᱱᱟ, ᱦᱮᱸ? ᱟᱢ ᱫᱚ ᱪᱤᱠᱟᱹᱛᱮ ᱱᱚᱰᱮᱢ ᱥᱮᱴᱮᱨ ᱮᱱᱟ, ᱚᱱᱟ ᱢᱟᱲᱟᱝ ᱞᱟᱹᱭ ᱢᱮᱥᱮ᱾ ᱪᱤᱠᱟᱹᱛᱤᱧ ᱥᱮᱴᱮᱨ ᱮᱱᱟ? ᱦᱳᱭ᱾ ᱚᱱᱟ ᱛᱟᱭᱚᱢ ᱠᱟᱛᱷᱟ ᱫᱚ, ᱯᱩᱭᱥᱟᱹ ᱫᱚ, ᱯᱩᱭᱥᱟᱹ ᱫᱚ, ᱯᱩᱭᱥᱟᱹ ᱫᱚ᱾ ᱯᱩᱭᱥᱟᱹᱢ ᱤᱫᱤ ᱜᱮᱭᱟ ᱵᱟ? ᱦᱮᱸ? ᱦᱳᱭ᱾ ᱵᱟᱢ ᱪᱟᱞᱟᱣ ᱦᱚᱪᱚᱧᱟ? ᱪᱮᱫᱟᱜ ᱤᱧ ᱪᱟᱞᱟᱣ ᱦᱚᱪᱚᱭᱟᱢᱟ? ᱦᱚᱞᱟ ᱰᱟᱠᱛᱟᱨ ᱪᱮᱫ ᱠᱚ ᱞᱟᱹᱭ ᱠᱮᱜᱼᱟ ᱦᱚᱥᱯᱤᱴᱟᱞ ᱨᱮ? ᱰᱟᱠᱛᱚᱨ ᱵᱟ? ᱦᱳᱭ᱾ ᱰᱟᱠᱛᱚᱨ ᱫᱚᱠᱚ ᱞᱟᱹᱭ ᱠᱮᱜᱼᱟ, ᱟᱢ ᱵᱟᱹᱦᱩ ᱡᱚᱛᱚᱱᱮ ᱢᱮ᱾ ᱦᱳᱭ᱾ ᱦᱮᱸ᱾ ᱟᱢ ᱵᱟᱹᱦᱩ ᱨᱟᱱ ᱠᱤᱨᱤᱧᱟᱭ ᱢᱮ᱾ ᱟᱢ ᱵᱟᱹᱦᱩ ᱧᱮᱞᱮ ᱢᱮ ᱪᱮᱫ ᱠᱚᱭ ᱠᱟᱹᱢᱤᱭᱮᱜᱼᱟᱭ, ᱵᱟᱭ ᱠᱟᱹᱢᱤᱭᱮᱜᱼᱟᱭ, ᱠᱟᱹᱴᱤᱡ ᱡᱟᱹᱥᱛᱤ ᱡᱟᱹᱥᱛᱤ ᱢᱟᱨᱟᱝ ᱢᱟᱨᱟᱝ ᱠᱟᱹᱢᱤ ᱟᱞᱚᱢ ᱠᱟᱹᱢᱤ ᱦᱚᱪᱚᱣᱟᱭᱟ᱾ ᱪᱮᱫᱟᱜ ᱥᱮ ᱟᱢ ᱫᱚ ᱠᱟᱹᱴᱤᱡ ᱮᱢ ᱨᱩᱣᱟᱹ ᱨᱟᱵᱟᱝᱚᱜ ᱠᱟᱱ ᱛᱟᱞᱟᱝᱟ᱾ ᱦᱳᱭ᱾ ᱟᱨ ᱡᱷᱚᱛᱚᱱᱟᱜ ᱫᱟᱭᱤᱛᱛᱚ ᱦᱟᱛᱟᱣ ᱢᱮ, ᱱᱚᱜᱼᱚᱭ ᱱᱚᱣᱟ ᱠᱚᱜᱮ ᱠᱚ ᱵᱩᱡᱷᱟᱹᱣ ᱧᱚᱜ ᱟᱹᱫᱤᱧᱟ᱾ ᱟᱫᱚ ᱵᱟᱰᱟᱭ ᱠᱟᱛᱮ ᱪᱮᱫ ᱛᱮᱫ ᱚᱱᱟ ᱯᱩᱭᱥᱟᱹ ᱠᱩᱢᱵᱽᱲᱩ ᱠᱟᱛᱮ ᱫᱚ ᱯᱟᱹᱣᱨᱟᱹ ᱧᱩᱢ ᱪᱟᱞᱟᱜ ᱠᱟᱱ ᱛᱟᱦᱮᱸᱫ? ᱟᱫᱚ ᱡᱤᱱᱤᱥᱴᱟ ᱦᱩᱭᱩᱜ ᱠᱟᱱᱟ, ᱱᱚᱜᱼᱚᱭ, ᱦᱮᱸ, ᱥᱮᱛᱟᱜ ᱠᱷᱚᱱᱮ ᱡᱟᱹᱯᱩᱫ ᱠᱮᱜᱼᱟ, ᱦᱮᱸ? ᱥᱮᱛᱟᱜ ᱠᱷᱚᱱ ᱱᱚᱝᱠᱟᱭ ᱡᱟᱹᱯᱩᱫ ᱠᱮᱜᱼᱟ, ᱱᱚᱝᱠᱟᱭ ᱡᱟᱹᱯᱩᱫ ᱠᱮᱜᱼᱟ, ᱱᱚᱝᱠᱟᱭ ᱡᱟᱹᱯᱩᱫ ᱠᱮᱜᱼᱟ, ᱯᱩᱨᱟᱹ ᱡᱟᱹᱯᱤᱫ ᱥᱟᱱᱟᱢᱟ ᱚᱲᱟᱜ ᱵᱷᱤᱛᱤᱨ ᱨᱮᱢ ᱛᱟᱦᱮᱱ ᱠᱷᱟᱱ᱾ ᱟᱫᱚ ᱵᱟᱢ ᱡᱟᱹᱯᱤᱫ ᱞᱮᱜᱼᱟ? ᱡᱟᱹᱯᱤᱫ ᱠᱷᱚᱡ ᱢᱟᱧ ᱮᱵᱷᱮᱱᱮᱱ, ᱮᱵᱷᱮᱱ ᱛᱟᱭᱚᱢ ᱢᱟ ᱡᱟᱞ ᱥᱟᱱᱟ ᱠᱤᱫᱤᱧᱟ, ᱪᱟᱴᱚᱜ ᱥᱟᱱᱟ ᱠᱤᱫᱤᱧᱟ᱾ ᱟᱪᱪᱷᱟ, ᱱᱚᱣᱟ ᱯᱟᱜᱚ ᱧᱮᱞ ᱠᱷᱟᱹᱛᱤᱨ ᱜᱮ ᱟᱢ ᱫᱚ ᱡᱟᱞ ᱥᱟᱱᱟᱭᱮᱫ ᱢᱮᱭᱟ᱾ ᱦᱳᱭ, ᱦᱳᱭ, ᱱᱚᱣᱟ ᱯᱟᱜᱚ ᱠᱷᱟᱹᱛᱤᱨ᱾ ᱟᱫᱚ ᱜᱟᱛᱮ ᱜᱤᱫᱽᱨᱟᱹ ᱠᱚ ᱯᱷᱳᱱ ᱟᱹᱫᱤᱧᱟ, ᱟᱠᱚ 200 ᱠᱟᱛᱮ ᱮᱢ ᱦᱩᱭᱩᱜᱼᱟ᱾ ᱟᱨᱟᱜ ᱯᱟᱹᱨᱣᱟᱹ ᱢᱤᱫ ᱯᱟᱥᱴᱟ ᱨᱮ ᱛᱟᱦᱮᱱᱟ ᱟᱨ ᱢᱤᱫ ᱯᱟᱥᱴᱟ ᱨᱮ ᱡᱤᱞ ᱪᱟᱠᱷᱱᱟ᱾ ᱦᱮᱸ, ᱟᱫᱚ ᱚᱱᱟ ᱟᱹᱜᱩ ᱠᱟᱛᱮ ᱠᱟᱹᱴᱤᱡ ᱵᱚᱱ ᱯᱷᱮᱥᱴᱤ ᱧᱚᱜᱟ, ᱢᱤᱫᱴᱟᱝ ᱨᱟᱹᱥᱠᱟᱹ ᱧᱚᱜᱟ ᱵᱚᱱ ᱱᱚᱣᱟ ᱯᱟᱜᱚ ᱨᱮ᱾ ᱢᱟᱹᱭᱡᱩ ᱛᱟᱢ ᱫᱚ ᱨᱩᱣᱟᱹᱜ ᱠᱟᱱᱟ, ᱟᱢ ᱫᱚ ᱡᱤᱞ ᱡᱚᱢ ᱥᱟᱱᱟᱭᱮᱫ ᱢᱮ ᱠᱷᱟᱱ ᱯᱟᱹᱣᱨᱟᱹ ᱧᱩ ᱥᱟᱱᱟᱭᱮᱫ ᱢᱮᱭᱟ ᱵᱟᱝ? ᱦᱮᱸ? ᱟᱫᱚ ᱵᱟᱹᱧ ᱡᱚᱢ ᱫᱟᱲᱮᱭᱟᱜᱼᱟ ᱛᱚᱵᱮ ᱵᱟᱝ? ᱡᱚᱢ ᱠᱚ ᱵᱟᱝ ᱦᱩᱭᱩᱜ ᱛᱟᱢᱟ᱾ ᱛᱮᱦᱮᱧ ᱛᱮᱫ ᱤᱱᱟᱹ 200 ᱤᱢᱟᱹᱧ ᱢᱮ, ᱜᱟᱯᱟᱧ ᱮᱢ ᱨᱩᱣᱟᱹᱲ ᱠᱟᱜ ᱛᱟᱢᱟ᱾ ᱵᱟᱹᱧ ᱮᱢᱟᱢᱟ᱾ ᱮ ᱜᱚ, ᱡᱟᱹᱥᱛᱤ ᱫᱚ ᱟᱞᱚᱢ ᱨᱟᱹᱜᱤᱜᱼᱟ, ᱦᱮᱸ᱾ ᱡᱟᱹᱥᱛᱤ ᱫᱚ ᱟᱞᱚᱢ ᱨᱟᱹᱜᱤᱜᱼᱟ᱾ ᱪᱚᱞᱚ ᱚᱲᱟᱜ ᱪᱚᱞᱚ᱾ ᱚᱲᱟᱜ ᱞᱟᱝ ᱥᱮᱱ ᱩᱛᱟᱹᱨᱚᱜᱼᱟ᱾ ᱟᱫᱚ ᱵᱟᱞᱟᱝ ᱪᱟᱞᱟᱜᱼᱟ᱾ ᱦᱮᱸ? ᱟᱢ ᱚᱠᱟ ᱛᱮᱦᱚᱸ ᱵᱟᱝ ᱪᱟᱞᱟᱜ ᱦᱩᱭᱩᱜ ᱛᱟᱢᱟ᱾ ᱵᱟᱢ ᱥᱮᱱ ᱦᱚᱪᱚᱣᱟᱹᱧᱟ ᱛᱚᱵᱮ? ᱚᱦᱚᱸᱜ᱾ ᱦᱮᱸ? ᱛᱮᱦᱮᱧ ᱠᱷᱚᱱ ᱞᱟᱹᱭ ᱢᱮ, ᱯᱟᱹᱣᱨᱟᱹ ᱧᱩᱢ ᱵᱟᱹᱜᱤᱭᱟ᱾ ᱵᱟᱹᱜᱤᱭᱟᱹᱧ? ᱦᱳᱭ᱾ ᱦᱳᱭ ᱟᱨ ᱛᱚᱵᱮ᱾ ᱥᱟᱱᱟᱢ ᱦᱚᱲ ᱞᱟᱹᱭ ᱟᱠᱚ ᱢᱮ᱾ ᱦᱳᱭ ᱛᱚᱵᱮᱧ ᱵᱟᱹᱜᱤᱭᱟ, ᱟᱫᱚ ᱡᱷᱚᱛᱚ ᱞᱟᱹᱭ ᱦᱩᱭᱩᱜᱼᱟ᱾ ᱥᱟᱱᱟᱢ ᱦᱚᱲ ᱞᱟᱹᱭ ᱟᱠᱚ ᱢᱮ᱾ ᱥᱩᱨ ᱠᱷᱚᱱᱤᱧ ᱞᱟᱹᱭ ᱟᱠᱚᱣᱟ᱾ ᱦᱳᱭ᱾ ᱨᱩᱣᱟᱹ ᱨᱟᱵᱟᱝ ᱨᱮ ᱡᱩᱫᱤ ᱮᱨᱟ ᱠᱚᱠᱚ ᱛᱟᱦᱮᱸ ᱠᱚᱜᱼᱟ, ᱛᱚᱵᱮ ᱫᱚ ᱨᱟᱱ ᱠᱚᱵᱚᱱ ᱠᱤᱨᱤᱧ ᱟᱠᱚᱣᱟ᱾ ᱦᱳᱭ᱾ ᱟᱨ ᱯᱟᱹᱨᱣᱟᱹ ᱧᱩ ᱢᱟᱠᱚ ᱢᱟᱱᱟᱭᱮᱫᱼᱟ, ᱚᱱᱟ ᱫᱚᱵᱚᱱ ᱵᱟᱹᱜᱤᱭᱟ᱾ ᱟᱨ ᱦᱟᱺᱰᱤ ᱧᱩ ᱜᱟᱱᱚᱜᱼᱟ ᱥᱮ ᱵᱟᱝ? ᱦᱟᱺᱰᱤ ᱧᱩ ᱦᱚᱸ ᱵᱟᱝᱟ᱾ ᱦᱟᱺᱰᱤ ᱧᱩ ᱦᱚᱸ ᱵᱟᱝ ᱜᱟᱱᱚᱜᱼᱟ ᱠᱚ ᱞᱟᱹᱭᱮᱫᱼᱟ, ᱦᱟᱺᱰᱤ ᱦᱚᱸ ᱵᱟᱝᱟ᱾ ᱛᱚᱵᱮ ᱯᱷᱤᱥᱴᱤ ᱜᱟᱱᱚᱜᱼᱟ ᱥᱮ ᱵᱟᱝ? ᱢᱟᱲᱟᱝ ᱤᱧ ᱵᱮᱥᱚᱜᱼᱟ, ᱛᱟᱯᱚᱨᱮ᱾ ᱵᱟᱝ ᱜᱟᱱᱚᱜᱼᱟ, ᱯᱷᱤᱥᱴᱤ ᱦᱚᱸ ᱵᱟᱝ ᱜᱟᱱᱚᱜᱼᱟ᱾ ᱵᱮᱥ ᱮᱱ ᱛᱟᱭᱚᱢ, ᱵᱮᱥ, ᱨᱩᱣᱟᱹ ᱠᱷᱚᱱ ᱯᱷᱟᱨᱪᱟ ᱯᱚᱨ᱾ ᱪᱚᱞᱚ ᱛᱚᱵᱮ, ᱪᱚᱞᱚ᱾ ᱪᱚᱞᱚ, ᱫᱮᱞᱟ, ᱫᱮᱞᱟ᱾ ᱟᱫᱚ ᱮᱠᱷᱮᱱ ᱛᱤ ᱛᱮ ᱵᱟᱠᱷᱟᱡ ᱤᱧ ᱫᱟᱬᱟ ᱟᱹᱜᱩ᱾ ᱪᱮᱫᱟᱜ? ᱫᱮᱞᱟ ᱦᱤᱡᱩᱜ᱾ ᱫᱟᱬᱟ ᱦᱚᱸ ᱵᱟᱝ᱾